ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱵᱩᱫᱷᱚᱱ ᱢᱩᱨᱢᱩ᱾ ᱦᱚᱸᱜᱼᱚᱭ ᱦᱚᱞᱟ ᱢᱤᱫ ᱦᱚᱲᱮ ᱯᱷᱳᱱ ᱞᱮᱫᱟ ᱤᱧ ᱴᱷᱮᱡ, ᱟᱨ ᱚᱱᱟ ᱯᱷᱳᱱ ᱫᱚ ᱤᱧ ᱨᱮᱱ ᱜᱟᱛᱮ ᱠᱚᱲᱟᱭ ᱨᱤᱥᱤᱵᱷ ᱞᱮᱫᱟ, ᱟᱨ ᱩᱱᱤ ᱜᱮ ᱪᱮᱫ ᱠᱚ ᱢᱮᱛᱟ ᱫᱮᱭᱟ, ᱟᱨ ᱚᱱᱟ ᱠᱚ ᱠᱚᱞ ᱨᱮᱠᱚᱨᱰ ᱜᱮ ᱤᱧᱤᱧ ᱟᱸᱡᱚᱢ ᱦᱚᱪᱚ ᱵᱚᱱ ᱨᱮᱭᱟᱜ ᱤᱧ ᱠᱩᱨᱩᱢᱩᱴᱩᱭᱟ ᱱᱤᱛᱚᱜ᱾ ᱟᱫᱚ ᱚᱱᱟᱨᱮ ᱟᱭᱢᱟ ᱨᱚᱠᱚᱢ ᱩᱱᱤ ᱠᱟᱛᱷᱟᱭ ᱨᱚᱲ ᱠᱟᱫᱟ, ᱟᱨ ᱚᱱᱟ ᱚᱠᱟ ᱠᱷᱚᱡ ᱮ ᱯᱷᱳᱱ ᱠᱟᱫᱟ, ᱚᱠᱟ ᱠᱷᱚᱡ ᱮ ᱨᱚᱲ ᱞᱮᱫᱟ ᱪᱮᱫ ᱠᱚ, ᱚᱱᱟ ᱜᱮ ᱫᱮᱞᱟ ᱵᱚᱱ ᱟᱸᱡᱚᱢ ᱠᱟᱜ ᱨᱮᱜᱮ᱾ ᱦᱮᱸ, ᱢᱚᱡᱽ ᱜᱮ᱾ ᱟᱯᱮ ᱜᱮ? ᱦᱮᱸ, ᱟᱞᱮ ᱦᱚᱸ ᱢᱚᱡᱽ ᱵᱟᱲᱟ ᱜᱮ, ᱢᱚᱡᱽ ᱵᱟᱲᱟ ᱜᱮ᱾ ᱟᱭᱢᱟ ᱫᱤᱱ ᱠᱷᱚᱱ ᱤᱧ ᱠᱚᱞ ᱵᱟᱲᱟᱣᱟᱢ ᱠᱟᱱᱟ, ᱵᱟᱢ ᱨᱤᱥᱤᱵᱷ ᱮᱫ ᱠᱟᱱ ᱛᱤᱧᱟᱹ, ᱨᱤᱥᱤᱵᱷ ᱜᱮ᱾ ᱚᱠᱟᱨᱮ? ᱚᱲᱟᱜ ᱥᱮᱫ ᱨᱮᱜᱮ᱾ ᱚᱲᱟᱜ ᱥᱮᱫ ᱨᱮᱜᱮ ᱢᱮᱱᱟᱢᱟ? ᱦᱮᱸ᱾ ᱦᱮᱸ᱾ ᱟᱫᱚ ᱤᱧ ᱫᱚ ᱵᱟᱝ ᱠᱟᱹᱱᱟᱹᱧ, ᱩᱱᱤ ᱜᱟᱛᱮ ᱠᱚᱲᱟ ᱠᱟᱱᱟᱭ᱾ ᱟᱫᱚ ᱤᱧ ᱫᱚ ᱚᱱᱛᱮ ᱨᱮ, ᱩᱱᱤ ᱫᱚ ᱚᱱᱛᱮ ᱨᱮ ᱢᱮᱱᱟᱭᱟ᱾ ᱚᱠᱟᱨᱮ ᱢᱮᱱᱟᱭᱟ? ᱯᱷᱟᱨᱟᱠ ᱧᱚᱜ ᱨᱮ᱾ ᱟᱫᱚ ᱵᱟᱨᱦᱮ ᱛᱮ ᱥᱮ ᱪᱮᱫ ᱮ ᱫᱩᱲᱩᱵ ᱠᱟᱱᱟ ᱚᱸᱰᱮ, ᱟᱫᱚ ᱤᱧ ᱜᱟᱞᱢᱟᱨᱟᱜ ᱠᱟᱱᱟ ᱵᱚᱞᱮ᱾ ᱟᱪᱪᱷᱟ, ᱟᱢ ᱜᱮ ᱩᱱᱤᱭᱟᱜ ᱯᱷᱳᱱ ᱛᱮᱢ ᱜᱟᱞᱢᱟᱨᱟᱜ ᱠᱟᱱ ᱛᱟᱦᱮᱸ? ᱦᱮᱸ᱾ ᱟᱢ ᱫᱚ ᱚᱠᱚᱭ, ᱟᱢ ᱫᱚᱢ ᱚᱠᱚᱭ ᱠᱟᱱᱟ ᱩᱱᱤ ᱨᱮᱱ? ᱩᱱᱤ ᱨᱮᱱ ᱜᱟᱛᱮ ᱠᱚᱲᱟ ᱠᱟᱹᱱᱟᱹᱧ᱾ ᱜᱟᱛᱮ ᱠᱚᱲᱟ ᱠᱟᱱᱟᱢ? ᱚᱸᱰᱮᱱᱤᱡ ᱜᱮ? ᱵᱟᱝ, ᱮᱴᱟᱜ ᱨᱮᱱ᱾ ᱚᱠᱟ ᱨᱮᱱ? ᱱᱚᱛᱮ ᱯᱟᱠᱩᱲᱤᱭᱟ ᱥᱮᱫ᱾ ᱦᱮᱸ, ᱛᱚ ᱯᱟᱠᱩᱲᱤᱭᱟ ᱢᱟ ᱯᱟᱠᱩᱲᱤᱭᱟ ᱜᱮ, ᱪᱮᱫ ᱟᱛᱳ? ᱛᱚ ᱯᱟᱠᱩᱲᱤᱭᱟ ᱥᱮᱫ᱾ ᱟᱢ ᱫᱚ ᱚᱠᱟ ᱠᱷᱚᱡ ᱪᱚᱢ ᱨᱚᱲᱮᱫ? ᱤᱧ ᱫᱚ ᱱᱚᱰᱮ ᱟᱢᱲᱟᱯᱟᱲᱟ ᱠᱷᱚᱱ ᱤᱧ ᱨᱚᱲᱮᱫ ᱠᱟᱱᱟ᱾ ᱟᱪᱪᱷᱟ, ᱟᱨ ᱛᱚᱵᱮ ᱠᱷᱚᱵᱚᱨ ᱞᱟᱹᱭ ᱢᱮ ᱛᱚᱵᱮ᱾ ᱠᱷᱚᱵᱚᱨ ᱫᱚᱧ ᱞᱟᱹᱭᱮᱫ ᱠᱟᱱᱟ, ᱟᱥᱚᱞ ᱫᱚ ᱩᱱᱤ ᱵᱟᱝ ᱠᱟᱱ ᱠᱷᱟᱡ ᱫᱚ ᱪᱮᱫ ᱠᱚ ᱪᱤᱠᱟᱹᱜ ᱠᱟᱱᱟ, ᱢᱚᱡᱽ ᱡᱩᱫᱟᱹ ᱜᱟᱞᱢᱟᱨᱟᱣ ᱨᱮᱭᱟᱜ ᱠᱟᱛᱷᱟ ᱜᱮ ᱛᱟᱦᱮᱸ ᱠᱟᱱᱟ᱾ ᱪᱮᱫ? ᱦᱮᱞᱳ᱾ ᱦᱮᱸ, ᱦᱮᱞᱳ᱾ ᱟᱪᱪᱷᱟ, ᱞᱟᱹᱭ ᱛᱟᱞᱟᱝ ᱢᱮ᱾ ᱟᱪᱪᱷᱟ, ᱤᱧ ᱦᱚᱸ ᱤᱧ ᱟᱸᱡᱚᱢ ᱞᱮᱜᱮ᱾ ᱞᱟᱹᱭ ᱛᱟᱞᱟᱝ ᱢᱮ ᱫᱚ ᱵᱟᱝ ᱛᱚ, ᱩᱱᱤ ᱟᱢ ᱠᱷᱩᱫ ᱠᱟᱱᱟᱢ ᱭᱟ ᱵᱟᱝ ᱠᱟᱱᱟᱢ? ᱟᱫᱚ ᱟᱢ ᱪᱮᱫ ᱞᱟᱹᱞᱟᱹᱭ ᱨᱮᱱᱟᱜ ᱢᱮᱱᱟᱜ ᱛᱟᱢᱟ ᱢᱚᱠᱥᱚᱫ, ᱟᱢ ᱞᱟᱹᱭ ᱢᱮ᱾ ᱦᱮᱸ, ᱟᱢᱟᱜ ᱪᱮᱫ ᱢᱮᱢᱮᱱ ᱨᱮᱱᱟᱜ ᱛᱟᱢᱟ, ᱚᱱᱟ ᱞᱟᱹᱭ ᱢᱮ᱾ ᱦᱮᱸ, ᱚᱱᱟ ᱜᱮ ᱛᱚ᱾ ᱞᱟᱹᱭ ᱞᱮᱠᱷᱟᱱ ᱡᱮᱭᱥᱮ ᱢᱟᱱ ᱞᱤᱭᱟ ᱛᱟᱨ ᱵᱮᱜᱚᱨ ᱡᱟᱦᱟᱱᱟᱜ ᱚᱲᱟᱜ ᱨᱮᱠᱚ ᱰᱩᱵᱞᱟᱹᱣ ᱠᱟᱱᱟ, ᱢᱟᱱᱮ, ᱦᱮᱸ, ᱰᱩᱵᱞᱟᱹᱣ ᱫᱚ ᱰᱩᱵᱞᱟᱹᱣ ᱧᱚᱜ ᱜᱮᱭᱟ ᱠᱚ᱾ ᱦᱳᱭ, ᱚᱱᱟᱴᱟᱜ ᱜᱮ ᱞᱟᱹᱭ ᱢᱮ᱾ ᱠᱷᱚᱵᱚᱨ ᱠᱟᱱᱟ, ᱤᱧᱮᱢ ᱞᱟᱹᱭᱟᱹᱧ ᱠᱷᱟᱱ ᱩᱱᱤᱧ ᱞᱟᱹᱭᱟᱭᱟ, ᱟᱨ ᱵᱟᱠᱷᱟᱡ ᱫᱚ ᱩᱱᱤ ᱡᱟᱦᱟᱱᱟᱜ ᱢᱮᱢᱮᱱ ᱨᱮᱱᱟᱜ ᱢᱮᱱᱟᱜ ᱠᱷᱟᱡ ᱫᱚ ᱞᱟᱹᱭ ᱛᱟᱞᱟᱝ ᱢᱮ, ᱚᱱᱟᱛᱮ ᱤᱧ ᱦᱚᱧ ᱜᱟᱞᱢᱟᱨᱟᱣ ᱫᱟᱲᱮᱭᱟᱜ ᱜᱮᱭᱟ᱾ ᱦᱮᱸ, ᱦᱮᱸ, ᱢᱚᱛᱞᱚᱵ ᱟᱢ ᱠᱟᱱ ᱜᱮᱭᱟᱢ ᱵᱟᱹᱵᱩ ᱫᱚᱱ ᱫᱚ᱾ ᱚᱱᱟ ᱨᱮᱭᱟᱜ ᱢᱚᱛᱞᱚᱵ ᱟᱢ ᱠᱟᱱ ᱜᱮᱭᱟᱢ ᱵᱟᱹᱵᱩ ᱫᱚᱱ ᱫᱚ, ᱵᱟᱝ? ᱟᱪᱪᱷᱟ, ᱦᱮᱸ, ᱟᱫᱚ ᱞᱟᱹᱭ ᱛᱟᱞᱟᱝ ᱢᱮ᱾ ᱦᱮᱸ, ᱛᱚ ᱚᱱᱟᱜᱤᱧ ᱢᱮᱱᱮᱫ ᱠᱟᱱ ᱛᱟᱦᱮᱸᱫ, ᱵᱚᱞᱮ ᱩᱱᱤ ᱥᱚᱸᱜᱮ ᱠᱷᱩᱫ ᱜᱟᱞᱢᱟᱨᱟᱣ, ᱟᱫᱚ ᱢᱮᱱᱫᱟ ᱤᱧ ᱵᱟᱹᱵᱩ ᱫᱚᱱ ᱫᱚᱧ ᱵᱟᱝ ᱠᱟᱱᱟ᱾ ᱦᱮᱸ, ᱢᱟ ᱟᱪᱪᱷᱟ, ᱞᱟᱹᱭ ᱢᱮ ᱛᱚᱵᱮ, ᱢᱟ᱾ ᱨᱚᱲ ᱫᱚ ᱪᱮᱫ ᱵᱚᱞᱮ, ᱟᱵᱚᱣᱟᱜ ᱠᱟᱹᱢᱤ ᱦᱚᱨᱟ ᱠᱚ ᱵᱚᱞᱮ ᱛᱤᱱᱟᱹᱜ ᱦᱟᱹᱵᱤᱡ ᱞᱟᱦᱟ ᱟᱠᱟᱱᱟ, ᱪᱮᱫ ᱞᱮᱠᱟ ᱟᱠᱟᱱᱟ, ᱵᱟᱝ ᱠᱟᱱᱟ, ᱚᱱᱮ ᱚᱱᱟ ᱠᱚᱜᱮ᱾ ᱚᱠᱟᱴᱟᱜ? ᱡᱟᱦᱟᱸ ᱛᱚ ᱵᱚᱞᱮ ᱱᱚᱣᱟᱧ ᱵᱩᱡᱷᱟᱹᱣᱮᱫ ᱠᱟᱱᱟ, ᱡᱮᱥᱮ ᱱᱚᱰᱮ ᱟᱵᱚ ᱮᱨᱤᱭᱟ ᱨᱮᱧ ᱧᱮᱞᱮᱫ ᱠᱟᱱᱟ, ᱥᱟᱱᱛᱟᱲ ᱯᱟᱨᱜᱟᱱᱟ ᱨᱮ ᱨᱚᱲ ᱨᱮᱭᱟᱜ ᱢᱚᱛᱞᱚᱵ ᱫᱚ ᱤᱧᱟᱹᱜ ᱫᱚ ᱱᱚᱣᱟ ᱠᱟᱱ ᱛᱤᱧᱟᱹ᱾ ᱵᱚᱞᱮ ᱡᱮᱥᱮ ᱱᱚᱰᱮ ᱚᱞᱪᱤᱠᱤ ᱥᱚᱢᱚᱨᱛᱷᱚᱠ ᱨᱮ ᱟᱫᱚᱢ ᱦᱚᱲ ᱢᱮᱱᱟᱜ ᱠᱚᱣᱟ, ᱥᱮ ᱵᱟᱝ? ᱦᱮᱸ, ᱦᱮᱸ᱾ ᱟᱨ ᱟᱫᱚᱢ ᱦᱚᱲ ᱫᱚ ᱢᱮᱱᱟᱜ ᱵᱚᱱᱟ ᱚᱞᱪᱤᱠᱤ, ᱚᱱᱟ ᱟᱵᱚ ᱪᱮᱫ ᱵᱚᱱ ᱪᱤᱠᱟᱹᱭᱮᱫ ᱠᱟᱱᱟ, ᱵᱚᱦᱤᱥᱠᱟᱨᱮᱫ ᱠᱟᱱᱟ᱾ ᱟᱫᱚ ᱡᱮᱭᱥᱮ ᱵᱟᱹᱵᱩᱫᱷᱚᱱ ᱫᱟᱫᱟ ᱢᱮᱱᱟᱭ ᱛᱟᱵᱚᱱᱟ, ᱱᱩᱭ ᱫᱚ ᱵᱚᱦᱤᱥᱠᱟᱨ ᱨᱮ ᱢᱮᱱᱟᱭ ᱛᱟᱵᱚᱱᱟ᱾ ᱟᱪᱪᱷᱟ᱾ ᱦᱮᱸ, ᱟᱢ ᱦᱚᱸ ᱵᱟᱹᱵᱩᱫᱷᱚᱱ ᱦᱚᱸ ᱵᱟᱝ ᱠᱟᱱᱟ ᱥᱮ, ᱠᱷᱩᱫ ᱵᱟᱹᱵᱩᱫᱷᱚᱱ ᱠᱟᱱ ᱜᱮᱭᱟᱢ᱾ ᱦᱮᱸ, ᱟᱪᱪᱷᱟ, ᱟᱸᱡᱚᱢᱟᱹᱧ ᱤᱧ ᱫᱚ, ᱢᱟ ᱞᱟᱹᱭ ᱢᱮ᱾ ᱦᱮᱸ, ᱵᱟᱹᱵᱩᱫᱷᱚᱱ ᱠᱟᱱ ᱜᱮᱭᱟᱢ᱾ ᱟᱫᱚ ᱚᱱᱟᱜᱤᱧ ᱢᱮᱱᱮᱫ ᱠᱟᱱ ᱛᱟᱦᱮᱸᱜᱼᱟ, ᱵᱚᱞᱮ ᱪᱮᱫᱟᱜ ᱵᱚᱞᱮ ᱵᱟᱹᱵᱩᱫᱷᱚᱱ ᱠᱚ ᱟᱢ ᱵᱚᱞᱮ ᱚᱱᱟ ᱚᱞᱪᱤᱠᱤ ᱨᱮᱱᱟᱜ ᱵᱚᱞᱮ ᱵᱚᱦᱤᱥᱠᱟᱨ ᱫᱚ ᱪᱮᱫ ᱢᱚᱠᱥᱚᱫ ᱠᱟᱱ ᱛᱮ ᱵᱚᱞᱮ ᱟᱢ ᱵᱚᱦᱤᱥᱠᱟᱨᱮᱫ ᱠᱟᱱᱟ? ᱟᱪᱪᱷᱟ, ᱚᱱᱟᱨᱮ ᱢᱤᱫᱴᱮᱡ ᱨᱚᱲ ᱛᱟᱞᱟᱝ ᱜᱮ, ᱦᱮᱸ? ᱦᱮᱸ᱾ ᱚᱞᱪᱤᱠᱤ ᱛᱮ ᱟᱢ ᱛᱤᱱᱟᱹᱜ ᱫᱷᱟᱹᱵᱤᱡ ᱮᱢ ᱯᱟᱲᱦᱟᱣ ᱠᱟᱱᱟ? ᱟᱸᱡᱚᱢ ᱢᱮ, ᱵᱚᱞᱮ ᱟᱢ ᱵᱟᱹᱵᱩᱫᱷᱚᱱ ᱠᱟᱱᱟᱢ ᱥᱮ ᱵᱟᱝ ᱠᱟᱱᱟᱢ? ᱵᱟᱝ, ᱵᱟᱝ, ᱟᱫᱚ ᱟᱢ ᱞᱟᱹᱭ ᱢᱮ, ᱚᱞᱪᱤᱠᱤ ᱛᱮ ᱟᱢ ᱛᱤᱱᱟᱹᱜ ᱮᱢ ᱯᱟᱲᱦᱟᱣ ᱠᱟᱱᱟ? ᱟᱪᱪᱷᱟ, ᱟᱨ ᱟᱢ ᱫᱚ ᱚᱠᱟᱴᱟᱜ ᱞᱤᱯᱤᱢ ᱦᱚᱨᱚᱯ ᱟᱠᱟᱫ, ᱚᱠᱟᱴᱟᱜ ᱟᱠᱷᱚᱨᱮᱢ ᱪᱤᱱᱦᱟᱹᱣ ᱟᱠᱟᱫᱟ, ᱵᱮᱱᱟᱣ ᱟᱠᱟᱫᱟ, ᱚᱱᱟᱛᱮ ᱟᱢ ᱛᱤᱱᱟᱹᱜ ᱰᱷᱮᱨ ᱦᱚᱲᱮᱢ ᱯᱟᱹᱴᱷᱩᱣᱟᱹ ᱠᱚᱢ ᱯᱟᱲᱦᱟᱣ ᱦᱚᱪᱚ ᱠᱮᱫ ᱠᱚᱣᱟ? ᱚᱠᱚᱭ? ᱚᱱᱟᱴᱟᱜ ᱫᱚ ᱟᱞᱚᱢ ᱢᱮᱱᱟ, ᱟᱢ ᱫᱚ ᱞᱟᱦᱟ ᱞᱟᱹᱭ ᱢᱮ, ᱟᱢ ᱛᱤᱱᱟᱹᱜ ᱮᱢ ᱯᱟᱲᱦᱟᱣ ᱠᱟᱱᱟ ᱚᱞᱪᱤᱠᱤ, ᱚᱱᱟᱴᱟᱜ ᱞᱟᱹᱭ ᱢᱮ᱾ ᱤᱧ ᱚᱞᱪᱤᱠᱤ ᱛᱮ ᱡᱤᱨᱳ ᱜᱤᱧ ᱯᱟᱲᱦᱟᱣ ᱟᱠᱟᱫᱟ, ᱟᱨ ᱪᱮᱫ ᱦᱚᱸ ᱵᱟᱹᱧ ᱯᱟᱲᱦᱟᱣ ᱟᱠᱟᱫᱟ᱾ ᱟᱫᱚ ᱛᱚᱵᱮ ᱱᱩᱭ ᱢᱟᱱᱮ ᱵᱤᱨᱳᱫᱮᱫ ᱠᱟᱱ, ᱛᱚ ᱚᱱᱟ ᱫᱚ ᱟᱢ ᱫᱚ ᱪᱮᱫ ᱢᱚᱠᱥᱚᱫ ᱛᱮ? ᱡᱟᱦᱟᱸᱭ ᱦᱚᱲ ᱢᱤᱫᱴᱮᱡ ᱵᱤᱨᱳᱫ ᱫᱟ, ᱪᱮᱫ ᱠᱟᱨᱚᱱ ᱛᱮ ᱵᱤᱨᱳᱫ ᱫᱟ, ᱚᱱᱟ ᱠᱟᱨᱚᱱ ᱛᱚ ᱵᱩᱡᱽ ᱦᱩᱭᱩᱜᱼᱟ᱾ ᱦᱮᱸ ᱛᱚ, ᱟᱫᱚ ᱚᱱᱟ ᱜᱮᱛᱚᱧ ᱠᱩᱞᱤᱭᱮᱫ ᱢᱮᱭᱟ ᱵᱮᱴᱟ, ᱪᱮᱫ ᱠᱟᱨᱚᱱ ᱛᱮᱢ ᱵᱤᱨᱳᱫᱮᱫ ᱠᱟᱱᱟ? ᱦᱮᱸ, ᱚᱱᱟ ᱟᱸᱡᱚᱢ ᱢᱮ᱾ ᱦᱮᱸ᱾ ᱚᱞᱪᱤᱠᱤ ᱨᱮ ᱤᱧ ᱫᱚ ᱥᱟᱨᱟᱥᱟᱨ ᱧᱮᱞ ᱴᱷᱤᱠ ᱠᱟᱫᱟ ᱵᱚᱞᱮ ᱵᱷᱩᱞ ᱜᱮᱭᱟ᱾ ᱵᱷᱩᱞ ᱜᱮᱭᱟ, ᱪᱮᱫ ᱠᱚ ᱵᱷᱩᱞ ᱜᱮᱭᱟ? ᱪᱮᱫ ᱠᱚ ᱵᱷᱩᱞ ᱢᱮᱱᱟᱜᱼᱟ? ᱟᱫᱚ ᱥᱩᱫᱷᱟᱹᱨᱟᱜ ᱢᱮ᱾ ᱦᱮᱸ᱾ ᱛᱚᱵᱮ ᱤᱧᱟᱹᱜ ᱵᱟᱹᱱᱩᱜ ᱛᱤᱧ ᱠᱷᱟᱱ ᱢᱤᱫᱴᱮᱱ ᱛᱚ ᱤᱭᱟᱹ᱾ ᱟᱸᱡᱚᱢ ᱢᱮ, ᱦᱮᱸ᱾ ᱦᱮᱸ᱾ ᱥᱟᱱᱛᱟᱞ ᱯᱟᱨᱜᱟᱱᱟ ᱨᱮᱱ ᱦᱚᱲ ᱚᱠᱟ ᱠᱚ ᱨᱚᱲ ᱮᱫᱟ, ᱦᱮᱸ᱾ ᱟᱨ ᱚᱠᱟ ᱠᱚ ᱚᱞ ᱮᱫᱟ, ᱦᱮᱸ᱾ ᱚᱱᱟ ᱫᱚ ᱢᱤᱞᱟᱹᱜ ᱡᱟᱹᱨᱩᱲᱟ᱾ ᱢᱤᱞᱟᱹᱜ ᱡᱟᱹᱨᱩᱲ᱾ ᱦᱮᱸ᱾ ᱟᱨ ᱥᱟᱱᱛᱟᱞ ᱯᱟᱨᱜᱟᱱᱟ ᱨᱮᱱ ᱚᱠᱟ ᱠᱚ ᱨᱚᱲ ᱮᱫᱟ, ᱚᱞ ᱪᱤᱠᱤ ᱛᱮ ᱚᱱᱟ ᱡᱤᱱᱤᱥ ᱚᱞ ᱠᱟᱛᱮ ᱵᱟᱝ ᱢᱤᱞᱟᱹᱜ ᱠᱟᱱᱟ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱢᱟ ᱴᱷᱤᱠ ᱜᱮᱭᱟ, ᱟᱢ ᱚᱱᱟᱢ ᱨᱚᱲᱮᱫ ᱠᱟᱱᱟ, ᱦᱮᱸ? ᱦᱮᱸ᱾ ᱟᱯᱮ ᱫᱚ ᱯᱟᱠᱩᱲᱤᱭᱟ ᱯᱮ ᱦᱩᱭᱱᱟ᱾ ᱟᱞᱮ ᱫᱚ ᱟᱢᱲᱟ ᱯᱟᱲᱟ ᱞᱮ ᱦᱩᱭᱱᱟ, ᱴᱷᱤᱠ ᱜᱮᱭᱟ? ᱟᱫᱚ ᱟᱯᱮ ᱴᱚᱴᱷᱟ ᱨᱮ ᱠᱩᱪ ᱠᱩᱪ ᱱᱟ ᱠᱩᱪ ᱥᱚᱵᱫᱚ ᱚᱱᱠᱟᱱᱟᱜ ᱵᱚᱱ ᱜᱟᱞᱢᱟᱨᱟᱜ ᱠᱟᱱ ᱜᱮᱭᱟ, ᱟᱯᱮ ᱛᱷᱚᱲᱟ ᱠᱩᱪ ᱵᱮᱲᱵᱟ ᱨᱚᱲ ᱢᱮᱱᱟᱜᱼᱟ ᱥᱮ ᱵᱟᱹᱱᱩᱜᱼᱟ? ᱟᱪᱪᱷᱟ, ᱴᱷᱤᱠ ᱜᱮᱭᱟ, ᱦᱮᱸ᱾ ᱦᱮᱸ᱾ ᱥᱤᱫᱩ, ᱟᱨ ᱟᱞᱮ ᱴᱚᱴᱷᱟ ᱨᱮ ᱠᱩᱪ ᱡᱟᱦᱟᱱᱟᱜ ᱜᱮᱞᱮ ᱨᱚᱲᱮᱫ ᱠᱟᱱ᱾ ᱟᱸᱡᱚᱢ ᱢᱮ, ᱟᱸᱡᱚᱢ ᱢᱮ, ᱯᱟᱹᱦᱤᱞ᱾ ᱦᱮᱸ᱾ ᱟᱢ ᱪᱮᱫ ᱞᱮᱠᱟᱢ ᱢᱮᱱᱟ, ᱢᱟᱱᱞᱤᱭᱟ ᱪᱮᱫ ᱞᱮᱠᱟᱢ ᱨᱚᱲᱟ, ᱵᱚᱞᱮ ᱢᱤᱫᱴᱮᱡ ᱟᱢᱨᱮᱱ ᱜᱤᱫᱽᱨᱟᱹ ᱪᱮᱫ ᱞᱮᱠᱟᱢ ᱢᱮᱛᱟᱭᱟ, ᱵᱚᱞᱮ ᱯᱟᱲᱦᱟᱣ ᱫᱷᱟᱢᱠᱟᱣ ᱠᱮᱫ ᱢᱮᱭᱟ᱾ ᱪᱮᱫ ᱢᱮ, ᱪᱮᱫᱚᱜ ᱢᱮ, ᱪᱮᱫ ᱞᱮᱠᱟᱢ ᱨᱚᱲᱟ? ᱦᱮᱸ᱾ ᱟᱢ ᱫᱚ ᱱᱚᱣᱟ ᱠᱟᱛᱷᱟ ᱫᱚ ᱵᱟᱹᱵᱩ ᱤᱧ ᱞᱟᱹᱭᱟᱢ ᱠᱟᱱᱟ, ᱟᱢ ᱡᱟᱦᱟᱸ ᱛᱤᱱᱟᱹᱜ ᱱᱚᱣᱟ ᱤᱭᱟᱹ ᱡᱤᱱᱤᱥ ᱟᱢᱮᱢ ᱛᱤᱸᱜᱩ ᱟᱠᱟᱱᱟ, ᱵᱚᱞᱮ ᱱᱚᱣᱟ ᱵᱚᱦᱤᱥᱠᱟᱨ ᱥᱮ ᱵᱟᱝ? ᱟᱫᱚ ᱟᱹᱰᱤ ᱟᱹᱰᱤ ᱵᱮᱥ ᱮᱢ ᱠᱟᱹᱢᱤ ᱠᱟᱫᱟ, ᱵᱚᱞᱮ ᱤᱧ ᱢᱮᱱ ᱞᱮᱠᱟᱛᱮ ᱟᱹᱰᱤ ᱵᱮᱥ ᱮᱢ ᱠᱟᱹᱢᱤ ᱠᱟᱫᱟ᱾ ᱵᱚᱞᱮ ᱟᱵᱚ ᱵᱩᱡᱷᱟᱹᱣ ᱠᱟᱱᱟ, ᱵᱚᱞᱮ ᱟᱢ ᱫᱚ ᱢᱤᱫᱴᱮᱱ ᱡᱚᱱᱚᱢ ᱫᱟᱛᱟ ᱠᱟᱱᱟᱢ᱾ ᱦᱮᱸ? ᱟᱨ ᱱᱤᱛᱚᱜ ᱟᱢᱟᱜ ᱤᱧ ᱫᱚ ᱱᱤᱱᱟᱹᱜ ᱜᱤᱧ ᱠᱩᱞᱤ ᱠᱮᱫ ᱢᱮᱭᱟ, ᱟᱢ ᱡᱟᱛᱮᱢ ᱠᱩᱞᱤ ᱠᱮᱫ ᱢᱮᱭᱟ, ᱦᱮᱞᱳ᱾ ᱦᱮᱸ, ᱦᱮᱸ᱾ ᱟᱢ ᱠᱩᱞᱤ ᱠᱤᱫᱤᱧ, ᱟᱢ ᱚᱞ ᱪᱤᱠᱤ ᱛᱮ ᱛᱤᱱᱟᱹᱜ ᱜᱟᱱᱮᱢ ᱯᱟᱲᱦᱟᱣ ᱟᱠᱟᱱᱟ? ᱤᱧ ᱫᱚᱧ ᱟᱢᱟᱜ ᱞᱤᱯᱤ ᱛᱤᱱᱟᱹᱜ ᱜᱟᱱ ᱚᱠᱟ ᱠᱚᱨᱮᱢ ᱯᱟᱲᱦᱟᱣ ᱦᱚᱪᱚ ᱠᱮᱫ ᱠᱚᱣᱟ, ᱚᱠᱟ ᱠᱚ ᱥᱠᱩᱞ ᱨᱮᱢ ᱯᱟᱲᱦᱟᱣ ᱦᱚᱪᱚ ᱠᱮᱫ ᱠᱚᱣᱟ, ᱚᱠᱟ ᱠᱚ ᱢᱚᱦᱟ ᱵᱤᱫᱽᱭᱟᱞᱚᱭ ᱨᱮᱢ ᱯᱟᱲᱦᱟᱣ ᱦᱚᱪᱚ ᱠᱟᱜ ᱠᱚᱣᱟ? ᱤᱧᱟᱹᱜ ᱞᱤᱯᱤ ᱫᱚ ᱤᱧ ᱫᱚ ᱵᱟᱹᱧ ᱯᱨᱚᱪᱟᱨ ᱮᱫᱟ ᱱᱤᱛᱚᱜ ᱫᱚ, ᱵᱟᱹᱧ, ᱪᱟᱦᱮ ᱢᱟᱱᱟᱣ ᱪᱟᱦᱮ ᱵᱟᱢ ᱢᱟᱱᱟᱣ, ᱚᱱᱟ ᱫᱚ ᱵᱟᱹᱧ ᱢᱮᱱᱟ᱾ ᱟᱢ ᱫᱚ ᱚᱠᱚᱭ ᱠᱟᱱᱟᱢ ᱭᱟ ᱵᱤᱨᱳᱫᱷ ᱣᱟᱞᱟ ᱫᱚ? ᱟᱫᱚ ᱟᱢ ᱦᱚᱸ ᱯᱨᱚᱪᱟᱨ ᱢᱮ, ᱟᱢ ᱯᱨᱚᱪᱟᱨ ᱢᱮ, ᱟᱢ ᱯᱨᱚᱪᱟᱨ ᱢᱮ ᱚᱞ ᱪᱤᱠᱤ, ᱟᱫᱚ ᱤᱧ ᱫᱚ ᱢᱟᱱᱟᱭᱮᱫ ᱢᱮᱭᱟ? ᱪᱮᱫ ᱞᱮᱠᱟ? ᱟᱢᱤᱧ ᱢᱟᱱᱟᱭᱮᱫ ᱢᱮᱭᱟ ᱚᱞ ᱪᱤᱠᱤ ᱟᱞᱚᱢ ᱯᱨᱚᱪᱟᱨᱟ, ᱚᱱᱟᱧ ᱢᱮᱱ ᱠᱟᱜ ᱢᱮᱭᱟ? ᱟᱫᱚ ᱛᱚᱵᱮ ᱱᱚᱰᱮ ᱨᱚᱲ ᱨᱮ ᱯᱷᱮᱨᱚᱛ ᱛᱟᱞᱟᱝ ᱢᱮ ᱵᱮᱴᱟ᱾ ᱵᱟᱝ, ᱟᱢᱤᱧ ᱢᱟᱱᱟᱭᱮᱫ ᱢᱮᱭᱟ ᱵᱚᱞᱮ ᱟᱞᱚᱢ ᱯᱨᱚᱪᱟᱨᱟ ᱚᱞ ᱪᱤᱠᱤ? ᱟᱢ ᱫᱚ ᱪᱮᱫᱟᱜ ᱮᱢ ᱵᱤᱨᱳᱫᱷᱮᱫ ᱠᱟᱱᱟ? ᱤᱧ ᱟᱢᱟᱜ ᱤᱧ ᱵᱤᱨᱳᱫᱷᱮᱫ ᱠᱟᱱᱟ? ᱥᱚᱝᱵᱤᱫᱷᱟᱱ ᱨᱮ ᱚᱱᱟᱜᱮ ᱚᱞ ᱠᱟᱱᱟ, ᱦᱟᱨᱮᱠ ᱟᱫᱢᱤ ᱥᱚᱝᱵᱤᱫᱷᱟᱱ ᱨᱮᱱᱟᱜ ᱱᱤᱭᱚᱢ ᱤᱧ ᱵᱟᱲᱟᱭ ᱜᱮᱭᱟ᱾ ᱪᱮᱫ, ᱟᱢ ᱥᱴᱟᱰᱤ ᱢᱮ ᱢᱚᱡᱽ᱾ ᱥᱳᱱᱳ, ᱥᱳᱱᱳ, ᱤᱧᱟᱹᱜ ᱠᱟᱛᱷᱟ ᱟᱸᱡᱚᱢ ᱞᱮ ᱢᱤᱫᱴᱮᱡ᱾ ᱟᱢ ᱫᱚ ᱦᱚᱲ ᱠᱚᱲᱟ ᱠᱟᱱᱟᱢ᱾ ᱪᱮᱫ? ᱴᱷᱤᱠ ᱜᱮᱭᱟ ᱛᱚ? ᱦᱮᱸ᱾ ᱥᱮᱢ ᱵᱟᱝ ᱠᱟᱱᱟ, ᱦᱚᱲ ᱠᱚᱲᱟ? ᱤᱧ ᱦᱚᱲ ᱠᱚᱲᱟ ᱠᱟᱹᱱᱟᱹᱧ᱾ ᱟᱯᱮ ᱜᱷᱟᱨᱚᱸᱡᱽ ᱨᱮ ᱛᱤᱱᱟᱹᱜ, ᱟᱯᱮ ᱯᱚᱨᱤᱵᱟᱨ ᱨᱮ ᱛᱤᱱᱟᱹᱜ ᱥᱚᱫᱚᱥᱥᱚ ᱢᱮᱱᱟᱜ ᱯᱮᱭᱟ? ᱛᱤᱱᱟᱹᱜ ᱦᱚᱲ ᱟᱯᱮ? ᱥᱚᱫᱚᱥᱥᱚ ᱪᱮᱫ ᱠᱟᱛᱷᱟ ᱠᱟᱱᱟ? ᱵᱚᱞᱮ ᱛᱤᱱᱟᱹᱜ ᱦᱚᱲ ᱢᱮᱱᱟᱜ ᱯᱮᱭᱟ? ᱟᱞᱮ ᱫᱚ ᱦᱚᱲ ᱫᱚ ᱡᱟᱦᱟᱸ ᱛᱤᱱᱟᱹᱜ ᱜᱮ ᱢᱮᱱᱟᱜ ᱞᱮ᱾ ᱦᱮᱸ ᱛᱚ, ᱵᱚᱞᱮ ᱢᱤᱫᱴᱮᱡ ᱥᱚᱝᱠᱷᱟ ᱮᱢᱚᱜ ᱢᱮ, ᱵᱚᱞᱮ ᱢᱤᱫ ᱦᱚᱲ, ᱵᱟᱨ ᱦᱚᱲ, ᱚᱱᱟ ᱥᱚᱝᱠᱷᱟ ᱮᱢᱚᱜ ᱢᱮ᱾ ᱢᱩᱫᱽᱫᱟ ᱚᱞᱪᱤᱠᱤ ᱨᱮᱱᱟᱜ ᱠᱟᱱᱟ, ᱚᱞᱪᱤᱠᱤ ᱢᱚᱡᱽ ᱛᱮ ᱯᱟᱲᱦᱟᱣ ᱢᱮ, ᱢᱚᱡᱽ ᱛᱮ ᱧᱮᱞ ᱢᱮ, ᱵᱷᱩᱞᱟ ᱵᱟᱝ ᱵᱷᱩᱞᱟ, ᱢᱮᱫ ᱛᱟᱦᱮᱱ ᱛᱩᱞᱩᱡ ᱡᱟᱦᱟᱸᱭ ᱦᱚᱲ ᱡᱮᱢᱚᱱ ᱟᱞᱚᱭ ᱠᱟᱬᱟᱜ ᱢᱟ, ᱞᱩᱛᱩᱨ ᱢᱚᱡᱽ ᱞᱩᱛᱩᱨ ᱛᱟᱦᱮᱱ ᱛᱩᱞᱩᱡ ᱡᱟᱦᱟᱸᱭ ᱦᱚᱲ ᱟᱞᱚᱭ ᱠᱟᱞᱟᱜ ᱢᱟ᱾ ᱤᱧᱟᱹᱜ ᱢᱮᱱ ᱫᱚ ᱚᱱᱟ ᱠᱟᱱᱟ᱾ ᱱᱚᱣᱟ ᱠᱟᱛᱷᱟ ᱟᱢᱟᱜ ᱞᱩᱛᱩᱨ ᱢᱚᱡᱽ ᱛᱮ ᱜᱩᱲᱛᱩᱡ ᱥᱟᱯᱷᱟᱭ ᱛᱟᱢ᱾ ᱪᱮᱫ? ᱦᱮᱸ, ᱟᱨ ᱵᱟᱝᱠᱷᱟᱡ ᱫᱚ ᱞᱚᱞᱚ ᱥᱩᱱᱩᱢ ᱫᱩᱞ ᱟᱛᱟᱢ ᱞᱩᱛᱩᱨ ᱨᱮ᱾ ᱟᱪᱪᱷᱟ, ᱟᱢ ᱫᱚ ᱧᱮᱞ ᱢᱮ᱾ ᱥᱟᱯᱷᱟᱭ ᱛᱟᱢ᱾ ᱪᱮᱫ? ᱟᱢ ᱫᱚᱱ ᱵᱟᱲᱟ ᱦᱚᱪᱚ, ᱟᱸᱡᱚᱢ ᱢᱮ, ᱦᱮᱸ᱾ ᱤᱧ ᱫᱚᱧ ᱟᱸᱡᱚᱢᱮᱫ ᱠᱟᱱ ᱜᱮᱭᱟ, ᱢᱚᱡᱽ ᱞᱮᱠᱟᱛᱮ, ᱟᱢ ᱢᱚᱡᱽ ᱛᱮ ᱟᱸᱡᱚᱢ ᱢᱮ᱾ ᱟᱢᱟᱜ ᱞᱚᱞᱚ ᱥᱩᱱᱩᱢ ᱞᱩᱛᱩᱨ ᱨᱮ ᱫᱩᱞ ᱟᱛᱟᱢ ᱟᱨ ᱜᱩᱲᱛᱩᱡ ᱥᱟᱯᱷᱟᱭ ᱛᱟᱢ᱾ ᱟᱢ ᱚᱱᱟ ᱠᱚᱫᱚ ᱟᱞᱚᱢ ᱨᱚᱲᱟ ᱵᱮᱴᱟ, ᱤᱧ ᱞᱟᱹᱭᱟᱢ ᱠᱟᱱᱟ᱾ ᱟᱨ ᱵᱟᱝᱠᱷᱟᱡ ᱫᱚ ᱠᱟᱬᱟ, ᱟᱸᱡᱚᱢ ᱢᱮ᱾ ᱤᱧ ᱫᱚ ᱠᱟᱬᱟ ᱫᱚ ᱟᱞᱚᱢ ᱢᱤᱛᱟᱹᱧᱟ ᱵᱮᱴᱟ᱾ ᱪᱮᱫ? ᱪᱮᱫᱟᱜ ᱟᱨ ᱞᱩᱛᱩᱨ ᱦᱚᱸ ᱠᱟᱞᱟ ᱜᱮᱛᱟᱢᱟ? ᱤᱧᱟᱹᱜ ᱠᱟᱞᱟ ᱜᱮᱛᱤᱧᱟ? ᱦᱮᱸ᱾ ᱡᱟᱹᱥᱛᱤ ᱟᱞᱚᱢ ᱨᱚᱲᱟ, ᱵᱟᱠᱷᱟᱡ ᱥᱮᱸᱫᱽᱨᱟ ᱧᱟᱢ ᱠᱟᱛᱮ ᱫᱮᱭᱟ ᱦᱟᱨᱛᱟᱢ ᱩᱲᱟᱹᱣ ᱛᱟᱢᱟ᱾ ᱪᱮᱫ? ᱪᱮᱫ ᱦᱚᱸ ᱵᱟᱢ ᱪᱚᱴᱷᱚᱡ ᱫᱟᱲᱮᱭᱟᱛᱤᱧᱟ? ᱪᱮᱫ ᱦᱚᱸ ᱵᱟᱹᱧ ᱪᱚᱴᱷᱚᱡ ᱫᱟᱲᱮᱭᱟᱛᱟᱢᱟ? ᱯᱷᱮᱰᱚᱜ ᱢᱮᱭᱟ᱾ ᱦᱮᱸ᱾ ᱯᱷᱮᱰᱚᱜ ᱢᱮᱭᱟ᱾ ᱟᱢ ᱦᱤᱡᱩᱜ ᱢᱮ᱾ ᱦᱮᱸ, ᱤᱧ ᱫᱚ ᱟᱢᱟᱜ ᱫᱩᱣᱟᱹᱨ ᱫᱚ ᱵᱟᱹᱧ ᱪᱟᱞᱟᱜᱼᱟ᱾ ᱟᱢ ᱩᱰᱩᱠᱚᱜ ᱢᱮᱥᱮ, ᱚᱸᱰᱮ ᱟᱢᱲᱟ ᱯᱟᱲᱮ ᱟᱨ ᱦᱤᱡᱩᱜ ᱢᱮ, ᱫᱮᱭᱟ ᱦᱟᱨᱛᱟ ᱵᱟᱞᱟᱝ ᱠᱷᱟᱞ ᱠᱟᱜ ᱟᱢ ᱦᱤᱡᱩᱜ ᱢᱮ, ᱱᱚᱣᱟ ᱤᱧᱟᱹᱜ ᱠᱷᱮᱛ ᱨᱮ ᱦᱤᱡᱩᱜ ᱢᱮ᱾ ᱟᱢᱟᱜ ᱠᱷᱮᱛ ᱨᱮ ᱥᱮᱱ ᱠᱟᱛᱮ ᱪᱮᱫ ᱦᱚᱸ ᱵᱟᱢ ᱵᱷᱚᱡᱽ ᱫᱟᱲᱮᱭᱟᱹᱧᱟ᱾ ᱟᱢ ᱟᱯᱮ ᱨᱮᱱ ᱜᱩᱥᱴᱤ ᱠᱟᱱ ᱜᱮ, ᱟᱢ ᱱᱟᱱᱟ ᱠᱟᱱ ᱜᱮ, ᱪᱟᱦᱮ ᱟᱢ ᱫᱤᱫᱤ ᱦᱩᱭᱩᱜ ᱠᱟᱱ, ᱫᱨᱚᱯᱚᱫᱤ ᱴᱷᱮᱡ ᱪᱟᱞᱟᱜ ᱢᱮ ᱟᱢ᱾ ᱪᱮᱫ ᱫᱨᱚᱯᱚᱫᱤ ᱪᱮᱫ ᱱᱚᱣᱟ ᱫᱚ ᱪᱮᱫ ᱫᱨᱚᱯᱚᱫᱤ ᱚᱸᱰᱮ ᱪᱮᱫ ᱞᱮᱠᱟᱭ ᱫᱨᱚᱯᱚᱫᱤ ᱫᱚ ᱩᱱᱤ ᱚᱸᱰᱮ ᱱᱚᱣᱟ ᱟᱹᱴᱷᱣᱤ ᱚᱱᱩᱥᱩᱪᱤ ᱨᱮ ᱩᱱᱤ ᱱᱟᱱᱟ ᱦᱩᱭᱩᱜᱼᱟ, ᱪᱟᱦᱮ ᱫᱚ ᱟᱢ ᱱᱟᱱᱟ ᱦᱩᱭᱩᱜ, ᱪᱟᱦᱮ ᱫᱚ ᱟᱢ ᱫᱤᱫᱤ ᱦᱩᱭᱩᱜᱼᱟ, ᱟᱯᱮ ᱜᱩᱛᱤᱭᱟᱹ ᱨᱮᱱ ᱠᱟᱱ ᱜᱮᱭᱟᱭ ᱛᱚ᱾ ᱟᱨᱮ ᱤᱧ ᱥᱟᱶ ᱯᱟᱝᱜᱟ ᱞᱟᱜᱟᱣ ᱨᱮᱱᱟᱜ ᱫᱚ ᱪᱮᱫ ᱡᱟᱹᱨᱩᱲ ᱠᱟᱱ ᱛᱟᱢᱟ ᱟᱢᱟᱜ? ᱟᱢᱟᱜ ᱵᱟᱝ, ᱤᱧ ᱥᱟᱶ ᱯᱟᱝᱜᱟ ᱵᱟᱥ ᱨᱮ ᱜᱤᱛᱤᱞ ᱨᱮ ᱚᱱᱟ ᱵᱟᱥ ᱨᱮ ᱜᱟᱰᱟ, ᱚᱱᱟ ᱜᱤᱛᱤᱞ ᱜᱟᱰᱟ ᱞᱟᱝ ᱛᱚᱯᱟ ᱢᱮᱭᱟ, ᱡᱤᱱᱫᱟ ᱛᱩᱢᱠᱳ ᱜᱟᱲᱟ ᱫᱮᱝᱜᱮ ᱨᱮ᱾ गजब बात मत बोले, अरे गांड में लाठी घुसा देंगे। क्या बोला तुमने? क्या? क्या बोला तुमने? ᱪᱮᱫ ᱮᱢ ᱨᱚᱲ ᱠᱮᱫᱟ ᱟᱢ ᱭᱟ? ᱪᱮᱫ, ᱟᱢ ᱪᱮᱫ ᱮᱢ ᱨᱚᱲ ᱠᱮᱫᱟ? ᱟᱢ ᱪᱮᱫ ᱮᱢ ᱢᱮᱱᱫᱟ? ᱤᱧ ᱢᱮᱛᱟᱢ ᱠᱟᱱᱟ, ᱦᱚᱲ ᱠᱚᱲᱟ ᱠᱟᱱᱟᱢ, ᱦᱚᱲ ᱞᱮᱠᱟ ᱛᱟᱦᱮᱱ ᱢᱮ᱾ ᱟᱢ ᱚᱠᱚᱭ ᱢᱮᱱ ᱠᱮᱫᱟ ᱜᱤᱛᱤᱞ ᱨᱮᱧ ᱛᱚᱯᱟ ᱢᱮᱭᱟ? ᱚᱠᱚᱭ ᱢᱮᱱ ᱠᱮᱫᱟ? ᱤᱧ ᱢᱮᱱ ᱠᱮᱫᱟ᱾ ᱪᱮᱫᱟᱜ ᱮᱢ ᱢᱮᱱ ᱠᱮᱫᱟ? ᱪᱮᱫᱟᱜ ᱤᱧ ᱢᱮᱱᱟ? ᱟᱢ ᱪᱮᱫᱟᱜ ᱚᱱᱠᱟ ᱠᱟᱛᱷᱟᱢ ᱨᱚᱲᱟ? ᱚᱠᱟᱴᱟᱜ ᱠᱟᱛᱷᱟᱧ ᱢᱮᱛᱟᱫ ᱢᱮᱭᱟ ᱟᱢ? ᱚᱠᱟ ᱵᱚᱞᱮ ᱪᱮᱫ ᱠᱟᱛᱷᱟᱢ ᱨᱚᱲ ᱠᱮᱫᱟ? ᱵᱚᱞᱮ ᱟᱢ ᱪᱮᱫ ᱵᱟᱢ ᱪᱤᱠᱟᱹ, ᱪᱮᱫ ᱦᱚᱸ ᱵᱟᱢ ᱫᱷᱩᱱᱟᱹ ᱫᱟᱲᱮᱭᱟᱹᱧᱟ? ᱪᱮᱫ? ᱪᱮᱫᱟᱜ ᱢᱮᱱᱟ ᱪᱮᱫ ᱦᱚᱸ ᱵᱟᱢ ᱫᱷᱩᱱᱟᱹ ᱫᱟᱲᱮᱭᱟᱹᱧᱟ? ᱟᱨᱮ, ᱟᱢ ᱫᱚ ᱪᱮᱫ ᱦᱤᱥᱟᱹᱵ ᱮᱢ ᱴᱟᱠᱟᱨᱚᱜ ᱠᱟᱱᱟ? ᱟᱢ ᱫᱚ ᱥᱚᱨᱠᱟᱨ ᱥᱟᱹᱦᱤ ᱥᱟᱞᱟᱜ ᱟᱢ ᱡᱟᱦᱟᱸ ᱛᱤᱱᱟᱹᱜ ᱮᱢ ᱨᱚᱲᱮᱫ ᱠᱟᱱ, ᱟᱢ ᱡᱟᱦᱟᱸ ᱛᱤᱱᱟᱹᱜ ᱮᱢ ᱨᱚᱲᱮᱫ ᱠᱟᱱ, ᱤᱧ ᱢᱮᱛᱟᱢ ᱠᱟᱱᱟ, ᱟᱢ ᱢᱩᱨᱢᱩ ᱜᱩᱥᱴᱤ ᱦᱚᱲ ᱠᱟᱱᱟᱢ᱾ ᱤᱧ ᱠᱩᱞᱤ ᱞᱮᱢ ᱠᱷᱟᱱ ᱟᱢ ᱚᱱᱟ ᱢᱩᱨᱢᱩ ᱜᱩᱥᱴᱤ ᱨᱮ ᱢᱤᱫᱴᱟᱝ ᱡᱟᱵᱟᱵ ᱵᱟᱢ ᱮᱢ ᱫᱟᱲᱮᱭᱟᱜᱼᱟ᱾ ᱡᱟᱵᱟᱵ ᱫᱚ ᱤᱧ ᱫᱚ ᱚᱱᱟ ᱜᱩᱥᱴᱤ ᱨᱮᱱᱟᱜ ᱫᱚ ᱚᱱᱟ ᱚᱞᱪᱤᱠᱤ ᱵᱤᱥᱚᱭ ᱜᱟᱞᱢᱟᱨᱟᱜ ᱛᱟᱞᱟᱝ ᱢᱮ᱾ ᱦᱮᱸ, ᱚᱞᱪᱤᱠᱤ ᱵᱤᱥᱚᱭ, ᱚᱞᱪᱤᱠᱤ ᱚᱠᱟᱴᱟᱜ ᱟᱢᱮᱢ ᱢᱮᱱᱫᱟ, ᱚᱞᱪᱤᱠᱤ ᱫᱚ ᱟᱢ ᱚᱱᱟ ᱢᱩᱨᱢᱩ ᱜᱩᱥᱴᱤ ᱨᱮᱱᱟᱜ ᱞᱟᱹᱭ ᱢᱮ, ᱤᱱᱟᱹ ᱠᱟᱛᱮ ᱚᱞᱪᱤᱠᱤ ᱛᱮ ᱟᱢ ᱪᱟᱞᱟᱜ ᱦᱩᱭᱩᱜᱼᱟ᱾ ᱵᱟ, ᱦᱚᱲ ᱟᱞᱚᱢ ᱵᱚᱠᱟ ᱠᱚᱣᱟ, ᱚᱱᱟᱧ ᱢᱮᱱᱫᱟ᱾ ᱟᱭᱢᱟ ᱦᱚᱲ ᱯᱮ ᱵᱚᱠᱟᱣ ᱟᱠᱟᱫ ᱠᱚᱣᱟ, ᱟᱭᱢᱟ ᱦᱚᱲ ᱯᱮ ᱞᱟᱹᱭ ᱵᱚᱠᱟᱣ ᱟᱠᱟᱫ ᱠᱚᱣᱟ᱾ ᱟᱭᱢᱟ ᱦᱚᱲ ᱞᱮ ᱵᱚᱠᱟᱣ ᱟᱠᱟᱫ ᱠᱚᱣᱟ᱾ ᱟᱭᱢᱟ ᱦᱚᱲ ᱯᱮ ᱵᱚᱠᱟᱣ ᱟᱭᱢᱟ ᱦᱚᱲᱮᱢ ᱵᱚᱠᱟᱣ ᱟᱠᱟᱫ᱾ ᱟᱢ ᱱᱚᱛᱮ ᱦᱤᱡᱩᱜ ᱢᱮᱥᱮ, ᱚᱱᱟ ᱢᱤᱢᱤᱫ ᱜᱚᱴᱮᱡ ᱩᱵ ᱞᱮ ᱩᱵ, ᱚᱱᱟ ᱟᱢᱟᱜ ᱵᱚᱦᱚᱜ ᱨᱮᱱᱟᱜ ᱩᱵ ᱞᱮ ᱪᱟᱵᱟᱭ ᱛᱟᱢᱟ᱾ ᱟᱨ ᱤᱧ ᱢᱟ ᱯᱷᱳᱱ ᱠᱟᱛᱮ ᱢᱟ ᱟᱢ ᱢᱟ ᱵᱟᱭ ᱪᱚᱧ ᱪᱟᱣᱟᱜ ᱢᱮ, ᱟᱢ ᱜᱮᱪᱚᱢ ᱮᱦᱚᱵ ᱠᱟᱜ᱾ ᱦᱮᱸ ᱛᱚ, ᱤᱧ ᱚᱱᱟ ᱜᱮᱛᱚᱧ ᱢᱮᱛᱟᱢ ᱠᱟᱱᱟ, ᱟᱢ ᱚᱱᱟ ᱣᱟᱯᱚᱥ ᱢᱮ᱾ ᱦᱮᱸ, ᱪᱮᱫ ᱤᱧ ᱣᱟᱯᱚᱥᱟ? ᱤᱧ ᱚᱱᱟᱜᱤᱧ ᱢᱮᱛᱟᱢ ᱠᱟᱱᱟ, ᱟᱢ ᱡᱟᱦᱟᱸ ᱛᱤᱱᱟᱹᱜ, ᱟᱪᱪᱷᱟᱧ ᱠᱩᱞᱤᱭᱮᱫ ᱢᱮᱭᱟ, ᱥᱩᱱᱩ, ᱟᱸᱡᱚᱢ ᱞᱮᱢ᱾